ᱡᱚᱛᱚ ᱞᱮᱴ ᱠᱟᱛᱮ ᱪᱟᱞᱟᱜ ᱟᱞᱟᱝ, ᱛᱚᱛᱚ ᱢᱟᱱᱮ ᱥᱚᱵᱽᱡᱤ ᱨᱮᱱᱟᱜ ᱫᱟᱢ ᱠᱟᱹᱴᱤᱡ ᱠᱚᱢᱚᱜᱼᱟ᱾ ᱱᱩᱭ ᱠᱚᱧᱡᱩᱥ, ᱢᱟᱱᱮ ᱚᱠᱟ ᱠᱷᱚᱱ ᱱᱚᱝᱠᱟ ᱵᱩᱫᱽᱫᱷᱤ ᱫᱚ ᱚᱠᱟ ᱠᱷᱚᱱ ᱦᱮᱡ ᱟᱠᱟᱱ ᱛᱟᱢᱟ? ᱟᱨ ᱯᱷᱨᱮᱥ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱟᱨ ᱢᱤᱫᱴᱤᱡ ᱫᱤᱱ ᱨᱮ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱱᱤᱛᱚᱜ ᱫᱚ ᱚᱠᱛᱚ ᱵᱟᱡᱟᱜ ᱠᱟᱱᱟ 8ᱴᱟ 15᱾ ᱱᱤᱛᱚᱜ ᱵᱮᱨᱮᱫ ᱠᱟᱛᱮ ᱤᱧ ᱫᱚ ᱯᱷᱨᱮᱥ ᱵᱟᱲᱟ ᱦᱩᱭ ᱟᱠᱟᱱᱟᱹᱧ᱾ ᱥᱚᱦᱟᱜᱤ ᱦᱚᱸ ᱯᱷᱨᱮᱥ ᱵᱟᱲᱟ ᱟᱠᱟᱱᱟ, ᱠᱤᱱᱛᱩ ᱩᱱᱤᱭᱟᱜ ᱠᱟᱸᱰᱚ ᱥᱚᱫᱟᱵᱮᱲᱮ ᱴᱷᱚᱠ ᱠᱚ, ᱢᱟᱱᱮ ᱮᱠᱫᱚᱢ ᱡᱚᱵᱚᱨᱫᱚᱥᱛᱤ ᱵᱮᱨᱮᱫ ᱦᱚᱪᱚ ᱠᱤᱫᱤᱧ, ᱵᱟᱭ ᱵᱮᱨᱮᱫ ᱠᱟᱱ ᱛᱟᱦᱮᱱᱟ᱾ ᱛᱮᱦᱮᱧ ᱫᱚ ᱠᱟᱹᱴᱤᱡ ᱪᱩᱞᱩᱝ ᱵᱟᱦᱨᱮ ᱥᱮᱱ ᱢᱟᱨᱠᱮᱴᱤᱝ ᱥᱮᱱ ᱦᱩᱭᱩᱜ ᱛᱟᱹᱞᱤᱧᱟ᱾ ᱦᱚᱞᱟ ᱥᱮᱱ ᱞᱮᱱᱟᱞᱤᱧ, ᱚᱱᱠᱟ ᱢᱟᱨᱠᱮᱴᱤᱝ ᱪᱮᱫ ᱦᱚᱸ ᱵᱟᱹᱪᱩᱜ᱾ ᱮᱠᱪᱩᱭᱮᱞᱤ ᱱᱚᱣᱟ ᱩᱲᱤᱥᱥᱟ ᱨᱮ, ᱥᱯᱮᱥᱤᱯᱷᱤᱠᱟᱞᱤ ᱩᱲᱤᱥᱥᱟ ᱨᱮ ᱱᱚᱰᱮ ᱠᱟᱹᱴᱤᱡ ᱪᱩᱞᱩᱝ ᱡᱟᱹᱥᱛᱤ ᱵᱷᱚᱠᱛᱚ ᱦᱚᱲ ᱛᱟᱦᱮᱱ ᱜᱮᱭᱟ ᱠᱚ᱾ ᱚᱠᱚᱭ ᱠᱚ ᱩᱲᱤᱥᱥᱟ ᱨᱮ ᱛᱟᱦᱮᱱ ᱜᱮᱭᱟ ᱯᱮ, ᱥᱳᱢᱵᱟᱨ, ᱜᱩᱨᱩᱵᱟᱨ, ᱥᱚᱱᱤᱵᱟᱨ, ᱱᱚᱣᱟ ᱠᱚ ᱫᱤᱱ ᱨᱮ ᱟᱯᱮ ᱴᱳᱴᱟᱞᱤ ᱯᱚᱨᱤᱵᱟ ᱫᱚᱠᱟᱱ ᱦᱚᱸ ᱡᱟᱹᱥᱛᱤ ᱵᱟᱯᱮ ᱧᱟᱢᱟ ᱯᱮ᱾ ᱦᱟᱹᱠᱩ ᱫᱚᱠᱟᱱ ᱢᱟ ᱪᱷᱟᱰᱚ, ᱱᱚᱱᱵᱷᱮᱡᱽ ᱴᱳᱴᱟᱞᱤ ᱱᱚᱰᱮ ᱵᱮᱱ ᱞᱮᱠᱟ᱾ ᱛᱚ ᱚᱱᱟ ᱠᱷᱟᱹᱛᱤᱨ ᱛᱮ ᱪᱟᱞᱟᱣ ᱞᱮᱱᱟᱞᱤᱧ, ᱪᱮᱫ ᱦᱚᱸ ᱵᱟᱹᱞᱤᱧ ᱧᱟᱢ ᱞᱮᱜᱼᱟ ᱞᱤᱧ, ᱠᱷᱟᱹᱛᱤᱨ ᱛᱮ ᱵᱷᱟᱹᱵᱤ ᱠᱮᱜᱼᱟ ᱞᱤᱧ ᱛᱮᱦᱮᱧ ᱢᱟᱨᱠᱮᱴᱤᱝ ᱞᱟᱹᱜᱤᱫ ᱞᱤᱧ᱾ ᱛᱮᱦᱮᱧ ᱫᱚ ᱱᱚᱱᱵᱷᱮᱡᱽ ᱰᱮ ᱠᱟᱱᱟ᱾ ᱟᱫᱚ ᱡᱟᱹᱥᱛᱤ ᱵᱟᱝ ᱵᱚᱠᱚᱨ ᱵᱚᱠᱚᱨ ᱠᱟᱛᱮ ᱪᱚᱞᱚ ᱥᱟᱶ ᱛᱮᱜᱮ᱾ ᱥᱚᱦᱟᱜᱤ ᱫᱚ ᱪᱷᱩᱴᱟᱹᱣ ᱟᱠᱟᱱᱟᱭ, ᱩᱱᱤ ᱧᱮᱞ ᱫᱟᱲᱮᱭᱟᱭ ᱠᱟᱱᱟ ᱯᱮ, ᱢᱳᱵᱟᱭᱤᱞ ᱦᱮᱱᱟᱝ ᱠᱷᱚᱱ ᱜᱷᱟᱱᱴᱟᱭᱮᱜᱼᱟᱭ᱾ ᱟᱨ ᱤᱧ ᱢᱟᱱᱮ ᱢᱮᱛᱟᱭ ᱠᱟᱹᱱᱟᱹᱧ, "ᱪᱚᱞᱚ, ᱪᱚᱞᱚ, ᱪᱚᱞᱚ", ᱢᱟᱱᱮ ᱵᱮᱨᱮᱫ ᱮᱱᱟᱭ, ᱵᱟ ᱯᱷᱨᱮᱥ ᱮᱱᱟᱭ, ᱟᱹᱰᱤ ᱦᱤᱞᱟᱹ ᱰᱩᱞᱟᱹ᱾ ᱡᱚᱞᱠᱷᱤᱭᱟᱹ ᱢᱟ ᱵᱟᱭ ᱵᱮᱱᱟᱣᱟᱹᱧ ᱠᱟᱱᱟ, ᱵᱨᱮᱠᱯᱷᱟᱥᱴ ᱱᱤᱛ ᱦᱟᱹᱵᱤᱡ ᱵᱟᱭ ᱵᱮᱱᱟᱣ ᱠᱮᱫᱟ, ᱞᱟᱹᱭ ᱠᱮᱜᱼᱟ, "ᱵᱟᱦᱟᱨ ᱛᱮᱢᱟ ᱪᱟᱞᱟᱜ ᱠᱟᱱᱟ, ᱚᱸᱰᱮ ᱜᱮ ᱱᱟᱦᱟᱜ ᱡᱚᱢᱟᱞᱟᱝ᱾" ᱢᱟᱱᱮ ᱤᱱᱟᱹᱝ ᱴᱷᱚᱠᱚ᱾ ᱟᱨ ᱱᱩᱭ ᱱᱟᱠᱤ ᱛᱤᱱᱟᱹᱝ ᱵᱮᱱᱟᱣᱟᱹᱧ ᱠᱟᱱᱟ᱾ ᱡᱚᱛᱚ ᱞᱮᱴ ᱠᱟᱛᱮ ᱪᱟᱞᱟᱜ ᱟᱞᱟᱝ, ᱛᱚᱛᱚ ᱢᱟᱱᱮ ᱥᱚᱵᱽᱡᱤ ᱨᱮᱱᱟᱜ ᱯᱨᱟᱭᱤᱥ ᱠᱟᱹᱴᱤᱡ ᱠᱚᱢᱚᱜᱼᱟ, ᱠᱚᱢ ᱫᱟᱢ ᱛᱮ ᱟᱹᱜᱩ ᱫᱟᱲᱮᱭᱟᱜᱼᱟ ᱞᱟᱝ᱾ ᱪᱮᱫᱟᱜ ᱵᱟᱢ ᱵᱩᱡᱷᱟᱹᱜᱼᱟ? ᱱᱤᱛᱚᱜ ᱵᱟᱡᱟᱜ ᱠᱟᱱᱟ 8ᱴᱟ, ᱱᱤᱛᱚᱜ ᱪᱟᱞᱟᱣ ᱞᱮᱠᱷᱟᱱ ᱵᱟᱯᱨᱮ ᱟᱹᱰᱤ ᱜᱟᱱ ᱫᱟᱢ᱾ ᱟᱪᱪᱷᱟ᱾ ᱠᱤᱨᱤᱧ ᱦᱚᱸ ᱵᱟᱢ ᱫᱟᱲᱮᱭᱟᱜᱼᱟ᱾ ᱚᱱᱟᱛᱮ ᱮᱠᱴᱩ ᱣᱮᱴ ᱢᱮ, ᱚᱱᱟ ᱫᱟᱢ ᱠᱟᱹᱴᱤᱡ ᱠᱚᱢ ᱞᱮᱜᱮ᱾ ᱱᱩᱭ ᱠᱚᱧᱡᱩᱥ, ᱢᱟᱱᱮ ᱚᱠᱟ ᱠᱷᱚᱱ ᱱᱚᱝᱠᱟ ᱵᱩᱫᱽᱫᱷᱤ ᱫᱚ ᱚᱠᱟ ᱠᱷᱚᱱ ᱦᱮᱡ ᱟᱠᱟᱱ ᱛᱟᱢᱟ? ᱟᱨ ᱯᱷᱨᱮᱥ ᱡᱮ ᱵᱟᱝ ᱧᱟᱢᱟᱢ? ᱤᱱᱟᱹ ᱛᱮ ᱜᱚᱥ ᱪᱟᱵᱟ᱾ ᱜᱚᱥ ᱱᱤᱛᱚᱜ ᱡᱟᱵᱮ ᱱᱟ, ᱛᱤᱱᱟᱹᱜ ᱜᱚᱥᱚᱜᱼᱟ? ᱵᱟᱝ ᱜᱚᱥᱚᱜᱼᱟ, ᱩᱛᱩ ᱞᱮᱠᱷᱟᱱ ᱡᱚᱛᱚ ᱥᱚᱵ ᱥᱚᱡᱟᱜᱼᱟ ᱱᱟᱦᱟᱜ, ᱜᱚᱥᱚ ᱜᱚᱥᱚ ᱥᱚᱡᱟᱜᱼᱟ᱾ ᱩᱛᱩ ᱞᱮᱠᱷᱟᱱ ᱜᱮ ᱴᱷᱤᱠᱚᱜᱼᱟ ᱱᱟᱦᱟᱜ᱾ ᱫᱟᱢ ᱡᱟ ᱱᱤᱛᱚᱜ ᱨᱮᱴ ᱵᱟᱲᱟ ᱠᱟᱱᱟ, ᱚᱠᱟ 30 ᱴᱟᱠᱟ ᱡᱟᱭᱜᱟ, ᱚᱱᱟ ᱠᱚᱫᱚ ᱢᱟᱱᱮ 20 ᱴᱟᱠᱟ ᱠᱤᱞᱳ, 15 ᱴᱟᱠᱟ ᱠᱤᱞᱳ ᱨᱮ ᱧᱟᱢᱚᱜᱼᱟ᱾ ᱟᱪᱪᱷᱟ, ᱚᱱᱟ 25, ᱵᱷᱚᱜᱚᱵᱟᱱ᱾ ᱵᱮᱸᱜᱟᱲ ᱛᱚ ᱵᱮᱸᱜᱟᱲ, ᱚᱱᱠᱟ ᱢᱟ ᱤᱧᱟᱹᱜ ᱧᱩᱛᱩᱢ ᱠᱷᱟᱨᱟᱯ ᱟᱠᱟᱱᱟ᱾ ᱟᱞᱮ ᱦᱚᱲ ᱵᱷᱟᱹᱵᱤ ᱜᱮᱭᱟ ᱠᱚ ᱤᱧ ᱫᱚ ᱠᱚᱧᱡᱩᱥ ᱠᱟᱹᱱᱟᱹᱧ᱾ ᱛᱚ ᱚᱱᱟ ᱨᱮᱫᱚ ᱤᱧ ᱢᱟ ᱵᱟᱝ ᱴᱨᱮᱱᱤᱝ ᱮᱢ ᱟᱠᱟᱫ ᱢᱤᱧ ᱱᱚᱣᱟ ᱠᱚᱫᱚ᱾ ᱦᱮᱸ? ᱚᱱᱟ ᱠᱚᱫᱚ ᱢᱟᱱᱮ ᱯᱚᱭᱥᱟ ᱵᱟᱧᱪᱟᱣ ᱠᱤ ᱮᱢᱱᱤ ᱮᱢᱱᱤ ᱦᱩᱭᱩᱜᱼᱟ? ᱱᱚᱣᱟ ᱠᱚᱨᱮ ᱛᱚ ᱯᱚᱭᱥᱟ ᱵᱟᱧᱪᱟᱣ ᱦᱩᱭᱩᱜᱼᱟ᱾ ᱟᱪᱪᱷᱟ, ᱫᱮᱠᱷᱤ ᱪᱮᱫ ᱵᱮᱱᱟᱜᱼᱟ? ᱠᱨᱳᱲᱯᱚᱛᱤ ᱵᱮᱱᱟᱜᱼᱟ᱾ ᱯᱚᱭᱥᱟ ᱵᱟᱧᱪᱟᱣ ᱠᱟᱛᱮ ᱛᱟᱨᱯᱚᱨ ᱪᱟᱞᱟᱜ᱾ ᱛᱤᱱᱟᱹᱜ ᱴᱟᱠᱟ ᱵᱟᱧᱪᱟᱣ ᱟᱠᱟᱱ ᱠᱟᱹᱴᱤᱡ ᱪᱩᱞᱩᱝ ᱟᱸᱡᱚᱢ ᱞᱮᱜᱤᱧ᱾ ᱚᱱᱠᱟ ᱚᱱᱠᱟ ᱛᱮᱜᱮ ᱪᱟᱞᱟᱣ ᱞᱮᱱᱟ ᱞᱟᱝ ᱫᱟᱬᱟᱱ, ᱱᱤᱛᱚᱜ ᱟᱵᱟᱨ ᱪᱟᱞᱟᱜ ᱟᱞᱟᱝ᱾ ᱦᱳᱭ, ᱟᱨ ᱱᱟ ᱵᱤᱫᱮᱥ ᱫᱟᱬᱟᱱ᱾ 5 ᱴᱟᱠᱟ ᱵᱟᱧᱪᱟᱣ ᱵᱟᱧᱪᱟᱣ ᱛᱮ 20 ᱵᱚᱨᱥᱚ ᱯᱚᱨᱮ ᱱᱟᱜ ᱦᱩᱭᱩᱜ ᱛᱟᱢᱟ, ᱫᱟᱬᱟᱱ ᱢᱤᱫᱴᱮᱱ ᱴᱨᱤᱯ ᱫᱚ ᱦᱩᱭᱩᱜ ᱛᱟᱢᱟ ᱱᱟᱜ᱾ ᱦᱳᱭ᱾ ᱛᱚ ᱪᱚᱞᱚ ᱠᱟᱹᱴᱤᱡ ᱠᱟᱹᱴᱤᱡ ᱞᱚᱜᱚᱱ, ᱟᱫᱚ ᱵᱟᱞᱟᱝ ᱰᱮᱨᱤᱭᱟᱞᱟᱝ᱾ ᱤᱧᱟᱹᱜ ᱠᱟᱹᱢᱤ ᱠᱚᱦᱚᱸ ᱢᱮᱱᱟᱜ ᱛᱤᱧᱟ᱾ ᱮᱠᱪᱩᱭᱮᱞᱤ ᱨᱟᱵᱟᱝ ᱤᱧ ᱠᱟᱱᱟ, ᱚᱱᱟ ᱠᱷᱟᱹᱛᱤᱨ ᱛᱮ ᱵᱷᱤᱛᱨᱤ ᱵᱚᱞᱚ ᱠᱟᱱᱟ᱾ ᱦᱮᱸ, ᱵᱟᱥ᱾ ᱪᱚ᱾ ᱱᱩᱭ ᱯᱷᱩᱴᱟᱹᱱᱤᱭᱟ᱾ ᱤᱧ ᱫᱚ ᱩᱫᱽᱜᱟᱹᱨᱤᱧ ᱜᱮᱭᱟ᱾ ᱢᱟᱱᱮ ᱪᱮᱫ ᱦᱩᱭᱩᱜ ᱠᱟᱱᱟ ᱤᱧ ᱦᱚᱸ ᱵᱟᱝ ᱵᱩᱡᱷᱟᱹᱣ ᱫᱟᱲᱮᱭᱟᱜ ᱠᱟᱹᱱᱟᱹᱧ᱾ ᱥᱮᱛᱟᱜ ᱠᱷᱟᱱ ᱫᱚ ᱮᱠᱫᱚᱢ ᱯᱩᱨᱟᱹ ᱨᱟᱵᱟᱝᱤᱧ ᱠᱟᱱᱟ, ᱟᱨ ᱥᱟᱨᱟ ᱟᱹᱭᱩᱵ ᱴᱟ ᱡᱚᱠᱷᱚᱱ ᱧᱤᱫᱟᱹ ᱡᱚᱠᱷᱚᱱ ᱯᱩᱨᱟᱹ ᱢᱟᱱᱮ ᱩᱫᱽᱜᱟᱹᱨᱤᱧ ᱠᱟᱱᱟ᱾ ᱛᱚ ᱤᱧ ᱯᱷᱮᱱ ᱦᱚᱸ ᱪᱟᱹᱞᱩᱭᱮᱫ ᱟᱹᱧ ᱟᱨ ᱠᱚᱢᱵᱚᱞ ᱛᱮᱦᱚᱸ ᱩᱭᱩ ᱦᱚᱸ ᱩᱭᱩᱜ ᱠᱟᱹᱱᱟᱹᱧ᱾ ᱛᱚ ᱤᱧ ᱞᱮᱠᱟ ᱚᱠᱚᱭ ᱠᱚᱯᱮ ᱢᱟᱱᱮ ᱵᱟᱨᱭᱟ ᱜᱮ ᱤᱭᱩᱡᱽ ᱮᱫᱟ ᱯᱮ, ᱠᱚᱢᱮᱱᱴ ᱨᱮ ᱞᱟᱹᱭ ᱛᱟᱵᱚᱱ ᱯᱮ᱾ ᱪᱚᱞᱚ, ᱪᱚᱞᱚ, ᱞᱮᱴ ᱮᱱᱟ᱾ ᱳ ᱵᱟᱵᱟ, ᱵᱟᱥ, ᱱᱤᱛᱚᱜ ᱫᱚ ᱟᱡ ᱞᱮᱴ ᱜᱚᱫᱚᱜ ᱠᱟᱱᱟᱭ᱾ ᱪᱚᱞᱚ, ᱧᱮᱞ ᱠᱮᱫ ᱯᱮ ᱛᱚ? ᱪᱮᱫ ᱵᱮᱱᱟᱣ ᱧᱟᱢ? ᱪᱮᱫ ᱵᱮᱱᱟᱣ ᱧᱟᱢ? ᱵᱟᱦᱟ ᱨᱮᱜᱮ ᱡᱚᱢᱟᱞᱟᱝ, ᱪᱚ᱾ ᱵᱟᱥ᱾ ᱵᱟᱦᱟ ᱨᱮ ᱡᱚᱢᱟᱞᱟᱝ᱾ ᱢᱤᱫ ᱫᱤᱱ ᱦᱚᱯᱛᱟ ᱨᱮ ᱪᱟᱞᱟᱜ ᱜᱮᱭᱟᱞᱟᱝ ᱢᱟᱨᱠᱮᱴᱤᱝ, ᱚᱱᱟ ᱢᱤᱫ ᱫᱤᱱ ᱜᱮ ᱠᱟᱹᱴᱤᱡ ᱵᱟᱦᱟ ᱨᱮ ᱡᱚᱢ ᱜᱮᱭᱟᱞᱟᱝ, ᱵᱟᱝᱠᱷᱟᱱ ᱢᱟ ᱰᱮᱞᱤ ᱢᱟ ᱚᱲᱟᱜ ᱨᱮᱜᱮ ᱡᱚᱢᱮᱫ᱾ ᱦᱮᱸ, ᱦᱮᱸ᱾ ᱦᱤᱡᱩᱜ, ᱦᱤᱡᱩᱜ, ᱦᱤᱡᱩᱜ᱾ ᱞᱚᱜᱚᱱ ᱞᱚᱜᱚᱱ ᱦᱟᱛᱟᱣ, ᱞᱚᱜᱚᱱ ᱞᱚᱜᱚᱱ᱾ ᱵᱟᱪᱷᱟᱣ ᱦᱩᱭ ᱠᱟᱱᱟ᱾ ᱵᱮᱜᱽ᱾ ᱟᱹᱞᱩ ᱫᱚ ᱛᱤᱱᱟᱹᱜ ᱦᱟᱛᱟᱣ ᱠᱮᱜᱼᱟᱢ? 1 ᱠᱤᱞᱳ᱾ ᱛᱤᱱᱟᱹᱜ ᱠᱟᱛᱮ ᱦᱟᱛᱟᱣᱮᱜ ᱟᱢ? 30 ᱴᱟᱠᱟ? ᱱᱟ, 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 ᱱᱟ᱾ ᱟᱨ ᱨᱮᱭᱟᱲ ᱜᱮ ᱯᱩᱨᱟᱹ᱾ ᱨᱮᱭᱟᱲ ᱜᱮᱭᱟ? ᱧᱮᱞ ᱢᱮ, ᱵᱟᱨᱭᱟ ᱜᱟᱱ ᱦᱟᱛᱟᱣ ᱢᱮ᱾ ᱟᱨ ᱱᱚᱣᱟ ᱥᱟᱭᱤᱡ? 2ଟା 10 ᱠᱚᱨᱚ᱾ ତିନିଟା ନେଇ 20 ଟଙ୍କା ଦିଅ, ତିନିଟା ନିଅ। ᱦᱩᱰᱤᱧ ᱦᱩᱰᱤᱧ ᱵᱟᱨᱭᱟ᱾ ᱪᱮᱫ ᱫᱩᱭᱴᱟ ᱱᱚᱵᱚ ᱱᱟ? ᱦᱳᱭ, ᱚᱱᱟ ᱦᱟᱛᱟᱣ ᱢᱮ, ᱚᱱᱟ ᱦᱟᱛᱟᱣ ᱢᱮ᱾ 10 ᱴᱟᱠᱟ ᱫᱚ? ᱠᱩᱧᱛᱩ ᱧᱟᱢ, ᱧᱮᱞ ᱧᱟᱢ ᱟᱠᱟᱫ᱾ ᱠᱩᱧᱛᱩ ᱥᱟᱞᱟᱜ ᱵᱟ? ᱦᱮᱸ? ᱵᱟ᱾ ᱱᱚᱣᱟ ᱫᱚ ᱟᱡ ᱞᱟᱹᱜᱤᱫ ᱵᱮᱵᱚᱥᱛᱷᱟ ᱡᱚᱝᱟᱜ ᱠᱟᱱᱟ᱾ ᱦᱤᱥᱟᱹ, ᱦᱤᱥᱟᱹ ᱪᱚᱴᱚᱠ᱾ ᱱᱤᱛᱚᱜ ᱫᱚ ᱯᱩᱨᱟᱹ ᱥᱚᱯᱤᱝ ᱠᱚᱢᱯᱞᱤᱴ, ᱟᱹᱞᱤᱧᱟᱜ ᱢᱟᱨᱠᱮᱴᱤᱝ ᱠᱚᱢᱯᱞᱤᱴ, ᱦᱟᱹᱠᱩ ᱥᱚᱯᱤᱝ ᱠᱚᱢᱯᱞᱤᱴ᱾ ᱱᱤᱛᱚᱜ ᱫᱚ ᱚᱲᱟᱜ ᱥᱮᱱ ᱨᱩᱣᱟᱹᱲ ᱯᱟᱞᱟ᱾ ᱞᱟᱹᱭᱟ, ᱩᱱᱤ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ ᱥᱚᱯᱤᱝ᱾ ᱟᱹᱰᱤ ᱜᱟᱱ ᱦᱟᱹᱠᱩ ᱠᱤᱨᱤᱧ ᱠᱟᱜ ᱞᱤᱧ᱾ ᱟᱨ ᱱᱩᱭ ᱱᱟᱠᱤ ᱤᱧ ᱪᱮᱛᱟᱱ ᱨᱮ ᱤᱝᱞᱤᱥ ᱡᱷᱟᱲᱟᱭ ᱜᱮᱭᱟ᱾ ᱪᱮᱫ ᱞᱟᱹᱭᱟ ᱠᱚ ᱩᱱᱠᱩ? ᱦᱳᱭ, ᱦᱳᱭ᱾ ᱪᱚᱞᱚ᱾ ᱧᱮᱞᱮᱫ ᱛᱟᱦᱮᱸ ᱯᱮ ᱪᱮᱫ ᱪᱮᱫ ᱠᱤᱨᱤᱧᱮᱫ ᱛᱟᱦᱮᱱᱟᱞᱤᱧ᱾ ᱦᱳᱭ, ᱟᱹᱰᱤ ᱜᱟᱱ ᱥᱚᱵᱽᱡᱤ ᱠᱚ ᱠᱤᱨᱤᱧ ᱟᱹᱜᱩ ᱠᱟᱜ ᱞᱤᱧ᱾ ᱮᱠᱪᱩᱭᱮᱞᱤ ᱰᱮᱞᱤ ᱰᱮᱞᱤ ᱢᱟᱨᱠᱮᱴ ᱥᱮᱱ ᱦᱚᱸ ᱵᱮᱥ ᱵᱟᱹᱞᱤᱧ ᱵᱩᱡᱷᱟᱹᱣ ᱜᱮᱭᱟᱞᱤᱧ, ᱟᱨ ᱥᱳᱱᱟ ᱦᱚᱸ ᱵᱮᱥ ᱵᱟᱭ ᱵᱩᱡᱷᱟᱹᱣ ᱜᱮᱭᱟ ᱰᱮᱞᱤ ᱰᱮᱞᱤ᱾ ᱟᱡᱟᱜ ᱦᱚᱸ ᱪᱮᱫ ᱠᱚ ᱠᱟᱹᱢᱤ ᱠᱚ ᱛᱟᱦᱮᱱ ᱜᱮᱭᱟ᱾ ᱟᱨ ᱱᱚᱣᱟ ᱫᱚᱠᱟᱱ ᱨᱮ, ᱪᱷᱚᱠᱚ ᱫᱚᱠᱟᱱ ᱨᱮ ᱡᱮ ᱪᱟᱞᱟᱜ ᱟᱹᱞᱤᱧ, ᱚᱱᱟ ᱟᱨᱫᱷᱮᱠ ᱫᱤᱱ ᱫᱚ ᱵᱚᱱᱫᱚ ᱜᱮ ᱛᱟᱦᱮᱱᱟ᱾ ᱛᱚ ᱚᱱᱟ ᱠᱷᱟᱹᱛᱤᱨ ᱛᱮ ᱟᱹᱰᱤ ᱜᱟᱱ ᱠᱤᱪᱷᱩ ᱥᱚᱵᱽᱡᱤ ᱠᱚ ᱟᱹᱜᱩ ᱠᱟᱜ ᱞᱤᱧ᱾ ᱟᱨ ᱦᱟᱹᱠᱩ ᱦᱚᱸ ᱫᱮᱠᱷᱟᱭ ᱯᱮ ᱤᱧ ᱛᱮᱦᱮᱧ ᱠᱩᱭᱱᱛᱩ, ᱩᱱᱤ ᱢᱟ ᱞᱟᱹᱭ ᱠᱮᱫ ᱠᱩᱭᱱᱛᱩ, ᱥᱟᱱᱛᱟᱲ ᱛᱮ ᱠᱩᱭᱱᱛᱩ ᱜᱮ ᱞᱟᱹᱭ ᱜᱮᱭᱟ ᱠᱚ ᱥᱮ? ᱚ ᱦᱚᱸ, ᱤᱧ ᱵᱟᱝ ᱵᱟᱰᱟᱭ ᱚᱱᱟ ᱥᱟᱱᱛᱟᱲ ᱛᱮ ᱪᱮᱫ ᱞᱟᱹᱭ ᱜᱮᱭᱟ ᱠᱚ, ᱢᱮᱱᱠᱷᱟᱱ ᱚᱱᱟ ᱟᱹᱰᱤ ᱪᱚᱨᱚᱠ, ᱢᱟᱱᱮ ᱢᱟᱠᱷᱟ ᱠᱟᱛᱮ ᱡᱚᱢ ᱞᱮᱠᱷᱟᱱ ᱮᱛᱚ ᱴᱮᱥᱴᱤ ᱵᱩᱡᱷᱟᱹᱜ ᱜᱮᱭᱟ ᱥᱮ, ᱚᱱᱟ ᱵᱩᱞᱩᱝ ᱢᱟᱹᱨᱤᱪ ᱟᱨ ᱠᱟᱹᱴᱤᱡ ᱪᱩᱞᱩᱝ ᱥᱚᱨᱥᱮ ᱥᱩᱱᱩᱢ ᱮᱢ ᱠᱟᱛᱮ, ᱢᱟᱹᱨᱤᱪ ᱢᱟ ᱵᱮᱥ ᱞᱮᱠᱟ ᱢᱟᱠᱷᱟᱣ ᱦᱩᱭᱩᱜᱼᱟ᱾ ᱤᱧ ᱫᱚ ᱚᱱᱠᱟ ᱜᱮ ᱠᱩᱥᱤᱜ ᱜᱤᱭᱟᱹᱧ, ᱠᱤᱱᱛᱩ ᱛᱮᱦᱮᱧ ᱫᱚ ᱵᱷᱟᱵᱤ ᱠᱤᱧ ᱟᱭᱳ ᱴᱷᱮᱱ ᱢᱤᱫᱴᱟᱝ ᱧᱮᱞ ᱞᱤᱧ, ᱚᱱᱟ ᱠᱩᱭᱱᱛᱩ ᱫᱤᱭᱮ ᱛᱮ ᱩᱱᱤ ᱢᱤᱫ ᱡᱮᱠᱷᱟ ᱨᱚᱠᱚᱡ ᱵᱮᱱᱟᱣ ᱞᱮᱫᱟ᱾ ᱛᱚ ᱤᱧ ᱵᱷᱟᱵᱤ ᱠᱤᱧ ᱥᱮᱢ ᱯᱨᱚᱥᱮᱥ ᱛᱮᱜᱮ ᱪᱩᱱᱟ ᱦᱟᱹᱠᱩ ᱟᱹᱜᱩ ᱠᱤᱧ, ᱚᱱᱟᱜᱮ ᱠᱟᱹᱴᱤᱡ ᱴᱨᱟᱭ ᱟᱹᱧ᱾ ᱛᱚ ᱡᱚᱠᱷᱚᱱ ᱴᱨᱟᱭ ᱮᱱᱟ ᱱᱤᱭᱟᱹᱛᱮ ᱥᱮᱭᱟᱨ ᱯᱮ ᱤᱧ ᱦᱟᱸᱜ᱾ ᱟᱨ ᱦᱚᱞᱟ ᱢᱟ ᱫᱮᱠᱷᱟ ᱠᱟᱜ ᱯᱮ ᱯᱷᱨᱤᱡᱽ ᱴᱟ ᱯᱩᱨᱟᱹ ᱥᱟᱯᱷᱟ ᱠᱟᱛᱮ ᱜᱮ ᱫᱚᱦᱚ ᱞᱮᱧ᱾ ᱛᱮᱦᱮᱧ ᱡᱷᱚᱛᱚ ᱥᱚᱵᱽᱡᱤ ᱠᱚ ᱱᱤᱛᱚᱜ ᱯᱷᱨᱤᱡᱽ ᱨᱮ ᱴᱨᱟᱱᱥᱯᱷᱟᱨ ᱦᱩᱭᱩᱜᱼᱟ᱾ ᱟᱨ ᱦᱮᱱᱟᱝ ᱢᱟ ᱫᱮᱠᱷᱟᱭ ᱛᱟᱦᱮᱱᱤᱧ ᱫᱚᱢᱮ ᱜᱮ ᱨᱟᱵᱟᱝ ᱤᱧ ᱠᱟᱱ ᱛᱟᱦᱮᱸᱫ, ᱵᱟᱦᱟᱨᱮ ᱡᱟ ᱩᱫᱽᱜᱟᱹᱨ ᱵᱩᱡᱷᱟᱹᱜ ᱠᱟᱱᱟ ᱯᱩᱨᱟᱹ ᱢᱟᱱᱮ ᱵᱟᱞᱵᱟᱞᱟ ᱪᱟᱵᱟᱭᱮᱱᱤᱧ᱾ ᱟᱨ ᱱᱚᱜᱼᱚᱭ ᱱᱚᱰᱮ ᱡᱷᱚᱛᱚ ᱢᱮᱱᱟᱜ ᱜᱮᱭᱟ, ᱱᱤᱛᱚᱜ ᱱᱚᱣᱟ ᱠᱚ ᱥᱟᱢᱵᱟᱣ ᱦᱩᱭᱩᱜᱼᱟ ᱚᱱᱟ ᱯᱷᱨᱤᱡᱽ ᱨᱮ᱾ ᱟᱨ ᱢᱤᱫ ᱦᱚᱲ ᱫᱮᱠᱷᱟᱭ ᱠᱟᱹᱱᱟᱹᱧ᱾ ᱦᱮᱸ, ᱮᱵᱟᱨ ᱩᱱᱤ ᱪᱤᱠᱟᱹᱭ, ᱩᱱᱤ ᱪᱤᱠᱟᱹᱭ, ᱦᱟᱯᱮ ᱦᱟᱯᱮ ᱫᱮᱠᱷᱟᱭ ᱢᱮ᱾ ᱱᱤᱛᱚᱜ ᱫᱚ ᱤᱧᱟᱹᱜ ᱡᱟᱭᱜᱟ ᱨᱮ ᱟᱡ ᱦᱟᱛᱟᱣ ᱠᱮᱜᱼᱟᱭ᱾ ᱱᱚᱰᱮ ᱠᱷᱚᱱ ᱜᱮ ᱤᱧ ᱵᱮᱨᱮᱫ ᱦᱚᱪᱚ ᱠᱟᱫᱮᱭᱟ, ᱤᱫᱤ ᱠᱟᱫᱤᱧᱟ, ᱱᱤᱛᱚᱜ ᱫᱚ ᱟᱡ ᱜᱮ ᱵᱚᱞᱚᱭᱮᱱᱟ᱾ ᱪᱷᱤ, ᱢᱟᱨᱠᱮᱴ ᱠᱷᱚᱱ ᱦᱮᱡ ᱠᱟᱛᱮ ᱚᱱᱟ ᱫᱚᱛᱚ ᱨᱮᱜᱮ ᱟᱢ ᱵᱮᱰ ᱨᱮ ᱫᱮᱡ ᱟᱠᱟᱱᱟᱢ? ᱵᱟᱝ, ᱤᱧ ᱫᱚ ᱪᱮᱧᱡᱽ ᱟᱠᱟᱧ, ᱦᱟᱱᱮ ᱧᱮᱞ ᱢᱮ, ᱯᱮᱱᱴ ᱪᱮᱧᱡᱽ ᱟᱠᱟᱧ᱾ ᱯᱮᱱᱴ ᱟᱨ ᱫᱚᱛᱚ ᱢᱟ ᱵᱟᱝ ᱪᱮᱧᱡᱽ ᱟᱠᱟᱢ᱾ ᱫᱚᱛᱚ ᱢᱟ ᱵᱟᱝ ᱪᱮᱧᱡᱽ ᱟᱠᱟᱢ᱾ ᱪᱚᱞᱚ, ᱟᱨ ᱠᱟᱹᱢᱤ ᱠᱚ ᱵᱟᱝ ᱠᱚᱨᱟᱣᱟᱢ ᱠᱤ ᱱᱤᱛᱚᱜ? ᱠᱟᱹᱢᱤ, ᱢᱟᱨᱠᱮᱴ ᱤᱫᱤ ᱠᱮᱫ ᱢᱤᱧ, ᱢᱟᱱᱮ ᱢᱟᱨᱠᱮᱴᱤᱝ ᱫᱟᱭᱤᱛᱛᱚ ᱫᱚ ᱟᱡᱟᱜ᱾ ᱩᱱᱤ ᱡᱚᱛᱚ ᱠᱤᱪᱷᱩ ᱵᱩᱡᱷᱟᱹᱣ ᱜᱮᱭᱟᱭ᱾ ᱚᱱᱟ ᱠᱷᱟᱹᱛᱤᱨ ᱛᱮ ᱥᱠᱩᱴᱤ ᱠᱤᱨᱤᱧ ᱟᱠᱟᱫᱤᱧ᱾ ᱟᱪᱪᱷᱟ᱾ ᱩᱱᱤ ᱛᱤᱥ ᱦᱚᱸ ᱵᱟᱭ ᱪᱟᱞᱟᱜ ᱜᱮᱭᱟ, ᱤᱧ ᱜᱮ ᱤᱫᱤᱧᱟ, ᱢᱟᱱᱮ ᱚᱱᱟ ᱤᱧᱟᱹᱜ ᱰᱚᱵᱚᱞ ᱠᱷᱟᱹᱴᱟᱹᱱᱤ ᱤᱫᱤᱧᱟ᱾ ᱟᱨ ᱪᱮᱫ ᱠᱟᱹᱢᱤ? ᱮᱠᱞᱟ ᱮᱠᱞᱟ ᱵᱟᱝ ᱵᱮᱥ ᱵᱩᱡᱷᱟᱹᱜ ᱜᱮ᱾ ᱟᱨ ᱪᱮᱫ ᱪᱤᱠᱟᱹᱭᱟ ᱢᱳᱵᱟᱭᱤᱞ ᱨᱮ? ᱪᱮᱫ ᱪᱤᱠᱟᱹᱭᱟ? ᱵᱟᱝ ᱧᱮᱞᱚᱜ ᱠᱟᱱᱟ, ᱮᱠᱫᱚᱢ ᱞᱳ᱾ ᱵᱨᱟᱭᱤᱴᱱᱮᱥ ᱮᱠᱫᱚᱢ ᱞᱳ ᱠᱟᱛᱮ ᱧᱮᱞᱚᱜᱼᱟ᱾ ᱟᱨ ᱱᱩᱭ ᱴᱟᱠᱞᱟ ᱱᱤᱛᱚᱜ ᱨᱮᱥᱴ ᱦᱟᱛᱟᱣ ᱱᱟᱦᱟᱜ᱾ ᱟᱨ ᱱᱤᱛᱚᱜ ᱩᱱᱤ ᱢᱟ ᱠᱟᱹᱴᱤᱡ ᱨᱮᱥᱴ ᱦᱟᱛᱟᱣ ᱱᱟᱦᱟᱜ, ᱤᱧ ᱦᱚᱸ ᱤᱧᱟᱹᱜ ᱠᱟᱹᱢᱤ ᱯᱷᱚᱴᱟᱯᱷᱚᱴ ᱠᱚᱨᱟᱣ ᱞᱟᱹᱜᱤᱫ᱾ ᱟᱨ ᱤᱧᱟᱹᱜ ᱢᱟ ᱵᱟᱝ ᱵᱟᱹᱭᱥᱟᱹᱣ ᱞᱮᱠᱷᱟᱱ ᱢᱟ ᱵᱟᱝ ᱦᱩᱭᱩᱜᱼᱟ, ᱤᱧ ᱜᱮ ᱪᱚᱸᱫᱟ ᱦᱩᱭᱩᱜ ᱛᱤᱧᱟ, ᱱᱤᱛᱚᱜ ᱚᱱᱟ ᱠᱚ ᱜᱩᱪᱷᱟᱹᱣ ᱦᱩᱭᱩᱜᱼᱟ᱾ ᱟᱨ ᱦᱳᱭ, ᱦᱚᱞᱟ ᱢᱟ ᱥᱚᱵᱚᱫ ᱞᱮᱧ ᱟᱫᱷᱟ, ᱟᱨ ᱛᱮᱦᱮᱧ ᱟᱫᱷᱟ ᱥᱚᱵᱚᱫ ᱦᱩᱭᱩᱜ ᱛᱤᱧᱟ, ᱵᱟᱝᱠᱷᱟᱱ ᱢᱟ ᱚᱱᱟ ᱞᱩᱜᱽᱲᱤ ᱠᱚ ᱢᱟᱱᱮ ᱚᱸᱰᱮ ᱜᱮ ᱯᱩᱨᱟᱹ ᱥᱮᱭᱟ ᱪᱟᱵᱟᱜᱼᱟ ᱱᱟᱦᱟᱜ᱾ ᱛᱚ ᱪᱚᱞᱚ, ᱤᱧ ᱢᱟ ᱨᱮᱥᱴ ᱵᱟᱝ ᱦᱟᱛᱟᱣ ᱱᱤᱛᱚᱜ, ᱠᱟᱹᱢᱤ ᱞᱟᱹᱜᱤᱫ, ᱟᱯᱮ ᱦᱚᱸ ᱧᱮᱞ ᱛᱟᱵᱚᱱ ᱯᱮ᱾ ᱛᱚ ᱱᱚᱜᱼᱚᱭ ᱱᱚᱰᱮ ᱯᱮ ᱨᱚᱠᱚᱢ ᱦᱟᱹᱠᱩ ᱧᱮᱞᱮᱫᱼᱟ ᱯᱮ, ᱱᱚᱣᱟ ᱜᱮ ᱟᱹᱜᱩ ᱠᱟᱜ ᱞᱤᱧ, ᱟᱨ ᱱᱚᱣᱟ ᱫᱚ ᱢᱚᱨᱚᱞᱟ ᱦᱟᱹᱠᱩ, ᱟᱨ ᱱᱚᱣᱟ ᱫᱚ ᱨᱩᱦᱤ ᱦᱟᱹᱠᱩ, ᱱᱚᱣᱟ ᱫᱚ ᱦᱩᱰᱤᱧ ᱨᱩᱦᱤᱴᱟ, ᱟᱨ ᱱᱚᱣᱟ ᱫᱚ ᱩᱲᱤᱭᱟ ᱛᱮᱢᱟ ᱠᱚᱨᱟᱱᱰᱤ ᱞᱟᱹᱭᱮᱫᱼᱟ ᱠᱚ, ᱵᱟᱴ ᱱᱚᱣᱟ ᱦᱚᱸ ᱯᱩᱴᱷᱤ ᱦᱟᱹᱠᱩ ᱨᱮᱱᱟᱜ ᱥᱮᱬᱟ ᱡᱮᱴᱟ ᱚᱱᱟᱴᱟ ᱟᱨᱠᱤ᱾ ᱛᱚ ᱱᱚᱣᱟ ᱯᱮ ᱨᱚᱠᱚᱢ ᱦᱟᱹᱠᱩ ᱟᱹᱜᱩ ᱠᱟᱜ ᱞᱤᱧ, ᱥᱟᱯᱷᱟ ᱠᱟᱛᱮ ᱤᱧ ᱯᱷᱨᱤᱡᱽ ᱨᱮ ᱥᱟᱢᱵᱟᱣ ᱤᱧ ᱱᱟ, ᱟᱨ ᱠᱚᱭᱮᱠᱴᱟ ᱵᱟᱹᱴᱤ ᱠᱚ ᱢᱮᱱᱟᱜᱼᱟ, ᱚᱱᱟ ᱠᱚ ᱜᱟᱥᱟᱣ ᱦᱩᱭᱩᱜ ᱛᱤᱧᱟ, ᱵᱟᱫ ᱵᱟᱹᱠᱤ ᱡᱷᱚᱛᱚ ᱠᱞᱤᱱ ᱠᱟᱛᱮ ᱜᱮ ᱫᱚᱦᱚ ᱠᱟᱜ ᱤᱧ᱾ ᱦᱟᱹᱠᱩ ᱥᱟᱞᱟ ᱦᱩᱭ ᱠᱟᱜ ᱤᱧ ᱟᱨ ᱧᱮᱞ ᱫᱟᱲᱮᱭᱟᱜ ᱠᱟᱱᱟ ᱯᱮ, ᱵᱟᱯᱨᱮ, ᱱᱚᱣᱟ ᱱᱩᱱ ᱴᱩᱠᱩ ᱦᱟᱹᱠᱩ ᱥᱟᱞᱟ ᱥᱟᱞᱟ ᱛᱮᱜᱮ ᱯᱩᱨᱟᱹ ᱛᱤᱱᱟᱹᱜ ᱴᱟᱭᱤᱢ ᱞᱟᱜᱟᱣᱮᱱ ᱛᱤᱧᱟ᱾ ᱟᱨ ᱦᱳᱭ, ᱱᱚᱣᱟ ᱦᱚᱸ ᱥᱟᱥᱟᱝ ᱟᱨ ᱵᱩᱞᱩᱝ ᱛᱮ ᱜᱩᱸᱰᱟᱹ ᱠᱟᱛᱮ ᱫᱚᱦᱚ ᱠᱟᱜ ᱤᱧ, ᱱᱚᱣᱟ ᱦᱚᱸ ᱵᱷᱟᱡᱟ ᱠᱟᱛᱮ ᱫᱚᱦᱚᱭᱤᱧ ᱱᱟᱦᱟᱜ ᱮᱠᱮᱵᱟᱨᱮ᱾ ᱱᱚᱜᱼᱚᱭ ᱱᱚᱰᱮ ᱥᱩᱱᱩᱢ ᱦᱚᱸ ᱞᱚᱞᱚ ᱦᱩᱭ ᱠᱟᱱᱟ, ᱱᱤᱛ ᱫᱚ ᱱᱚᱣᱟ ᱠᱚ ᱪᱷᱟᱸᱠᱟᱭᱤᱧ ᱱᱟᱦᱟᱜ᱾ ᱟᱨ ᱦᱳᱭ, ᱱᱚᱣᱟ ᱦᱟᱹᱠᱩ ᱨᱮᱱᱟᱜ ᱢᱤᱫᱴᱟᱝ ᱨᱮᱥᱤᱯᱤ ᱛᱮᱭᱟᱨᱟᱹᱧ ᱱᱟᱦᱟᱜ, ᱚᱱᱟ ᱦᱚᱸ ᱟᱯᱮ ᱥᱟᱶᱛᱮ ᱥᱮᱭᱟᱨ ᱮᱫ ᱯᱮᱭᱟᱹᱧ, ᱪᱮᱫ ᱞᱮᱠᱟ ᱵᱩᱡᱷᱟᱹᱣ ᱟᱯᱮ ᱚᱱᱟ ᱠᱚᱢᱮᱱᱴ ᱨᱮ ᱞᱟᱹᱭ ᱛᱟᱵᱚᱱ ᱯᱮ᱾ ᱤᱧ ᱦᱚᱸ ᱵᱟᱝ ᱵᱟᱰᱟᱭᱟᱹᱧ ᱪᱮᱠᱟ ᱦᱩᱭᱩᱜᱼᱟ ᱵᱟᱝ ᱦᱩᱭᱩᱜᱼᱟ᱾ ᱛᱚ ᱪᱚᱞᱚ ᱮᱛᱚᱦᱚᱵ ᱞᱮᱜᱮ ᱵᱚᱱ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱰᱮ ᱵᱟᱨᱭᱟ ᱠᱚᱸᱰᱷᱟ ᱵᱟᱹᱭᱥᱟᱹᱣ ᱦᱩᱭ ᱠᱟᱹᱧ, ᱱᱚᱣᱟ ᱢᱤᱫᱴᱟᱝ ᱟᱨ ᱱᱚᱣᱟ ᱥᱟᱭᱤᱰ ᱢᱤᱫᱴᱟᱝ᱾ ᱟᱨ ᱱᱚᱣᱟ ᱨᱮᱫᱚ ᱵᱷᱤᱰᱤᱭᱳ ᱵᱮᱱᱟᱜ ᱤᱧ, ᱥᱟᱵ ᱢᱮ ᱱᱚᱣᱟ ᱠᱮᱢᱮᱨᱟ, ᱥᱟᱵ ᱢᱮ ᱠᱟᱹᱴᱤᱡ, ᱱᱚᱝᱠᱟ ᱵᱷᱟᱵᱮ ᱥᱟᱵ ᱢᱮ᱾ ᱤᱱᱟᱹᱜ ᱜᱮ ᱥᱮᱨᱮᱧ ᱢᱮ᱾ ᱪᱮᱫ ᱵᱮᱱᱟᱜ ᱦᱮᱸ? ᱤᱧ ᱟᱸᱡᱚᱢ ᱞᱟᱹᱜᱤᱫ᱾ ᱱᱚᱣᱟ ᱨᱮᱫᱚ ᱥᱮᱬᱟ ᱦᱟᱹᱠᱩ ᱵᱟᱞᱟᱴᱟ ᱵᱮᱱᱟᱜ ᱤᱧ᱾ ᱟᱪᱪᱷᱟ, ᱟᱨ ᱦᱟᱹᱠᱩ? ᱱᱚᱣᱟ ᱨᱮᱫᱚ ᱦᱟᱹᱠᱩ, ᱟᱨ ᱱᱚᱣᱟ ᱨᱮᱫᱚ ᱚᱱᱟ ᱠᱩᱧᱴᱩ ᱥᱟᱞᱟᱜ ᱵᱮᱱᱟᱜ ᱤᱧ᱾ ᱡᱚᱡᱚ ᱩᱛᱩ ᱵᱟᱝ? ᱡᱚᱡᱚ ᱥᱟᱞᱟᱜ, ᱦᱳᱭ᱾ ᱟᱦᱟ᱾ ᱱᱚᱝᱠᱟ ᱢᱟ ᱩᱱᱤ ᱡᱚᱡᱚ ᱵᱟᱭ ᱠᱩᱥᱤᱭᱟᱜ ᱜᱮᱭᱟ᱾ ᱥᱤᱨᱤᱭᱟᱥᱞᱤ, ᱤᱧ ᱜᱮ ᱡᱚᱵᱚᱨᱫᱚᱥᱛᱤ ᱵᱮᱱᱟᱣ ᱦᱚᱪᱚᱭ ᱠᱟᱹᱱᱟᱹᱧ, ᱛᱟᱠᱤ ᱠᱟᱹᱴᱤᱡ ᱪᱩᱞᱩᱝ ᱪᱮᱫ ᱢᱟᱭ, ᱵᱟᱠᱷᱟᱱ ᱪᱮᱫ ᱞᱟᱹᱭᱟᱹᱧ ᱟᱪᱪᱷᱟ? ᱡᱚᱡᱚ ᱵᱮᱥ ᱵᱟᱝ ᱵᱩᱡᱷᱟᱹᱜ ᱤᱧ᱾ ᱵᱟᱝ ᱵᱟᱰᱟᱭᱤᱧ ᱪᱮᱫᱠᱟ ᱦᱩᱭᱩᱜᱼᱟ, ᱥᱳᱱᱟ ᱢᱟ ᱡᱚᱢ ᱠᱟᱛᱮ ᱜᱮ ᱞᱟᱹᱭᱟᱭ ᱱᱟᱦᱟᱜ᱾ ᱱᱚᱜᱼᱚᱭ ᱡᱮ ᱚᱱᱟ ᱠᱩᱭᱛᱩ ᱨᱮᱱᱟᱜ ᱚᱱᱟ ᱨᱟᱥᱟᱴᱟ᱾ ᱟᱨ ᱱᱤᱛᱚᱜ ᱫᱚ ᱠᱟᱹᱴᱤᱡ ᱪᱩᱞᱩᱝ ᱫᱟᱜ ᱮᱰ ᱠᱮᱜᱼᱟᱹᱧ᱾ ᱱᱚᱣᱟ ᱱᱤᱛᱚᱜ ᱯᱷᱩᱴᱟᱹᱣ ᱞᱟᱹᱜᱤᱫ ᱮᱢ ᱦᱚᱪᱚᱭᱤᱧ ᱱᱟᱦᱟᱜ᱾ ᱱᱚᱣᱟ ᱯᱷᱩᱴ ᱦᱩᱭ ᱞᱮᱠᱷᱟᱱ ᱜᱮ ᱛᱟᱨᱯᱚᱨ ᱟᱬᱜᱚᱭᱤᱧ ᱱᱟᱦᱟᱜ, ᱛᱟᱨᱯᱚᱨ ᱡᱚᱢ ᱥᱚᱢᱚᱭ ᱞᱟᱹᱭ ᱟᱯᱮᱭᱟᱹᱧ ᱪᱮᱠᱟ ᱦᱩᱭ ᱠᱟᱱᱟ᱾ ᱥᱳᱱᱟ ᱜᱮ ᱞᱟᱹᱭᱟᱭ ᱱᱟᱦᱟᱜ ᱪᱮᱠᱟ ᱦᱩᱭ ᱠᱟᱱᱟ᱾ ᱱᱚᱣᱟ ᱠᱟᱹᱴᱤᱡ ᱪᱩᱞᱩᱝ ᱯᱷᱩᱴᱟᱹᱣ ᱞᱟᱹᱜᱤᱫ ᱟᱲᱟᱜᱟᱹᱧ᱾ ᱟᱨ ᱱᱚᱱᱛᱮ ᱨᱮ ᱤᱧᱟᱹᱜ ᱪᱟᱹᱞᱩᱜ ᱠᱟᱱᱟ ᱟᱨ ᱢᱤᱫᱴᱟᱝ ᱨᱮᱥᱤᱯᱤ᱾ ᱛᱚ ᱱᱚᱰᱮ ᱱᱤᱛᱚᱜ ᱡᱚᱢ ᱫᱩᱲᱩᱵ ᱦᱩᱭ ᱠᱟᱱᱟᱭ᱾ ᱠᱷᱟᱹᱞᱤ ᱤᱧ ᱞᱚᱜᱚᱱ ᱨᱮ ᱢᱮᱱᱟᱹᱧ, ᱠᱷᱟᱹᱞᱤ ᱱᱚᱣᱟ ᱨᱮᱱᱟᱜ ᱠᱟᱹᱴᱤᱡ ᱨᱤᱵᱷᱤᱭᱩ ᱟᱸᱡᱚᱢ ᱠᱟᱛᱮ ᱤᱧ ᱪᱟᱞᱟᱜ ᱟᱹᱧ᱾ ᱞᱟᱹᱭ ᱢᱮ, ᱦᱩᱭ ᱠᱟᱱᱟ ᱥᱮ ᱵᱟᱝᱟ? ᱠᱩᱧᱛᱩ ᱨᱮᱱᱟᱜ ᱯᱷᱞᱮᱵᱟᱨ ᱟᱹᱰᱤ ᱪᱚᱨᱚᱠ ᱵᱩᱡᱷᱟᱹᱜ ᱠᱟᱱᱟ᱾ ᱟᱹᱰᱤ ᱫᱤᱱ ᱟᱭᱳ ᱮᱠᱪᱩᱭᱮᱞᱤ ᱠᱟᱹᱴᱤᱡ ᱪᱩᱞᱩᱝ ᱠᱷᱚᱴᱟ ᱯᱟᱥᱮ ᱠᱩᱥᱤ ᱜᱮᱭᱟ, ᱡᱚᱡᱚ ᱠᱚ ᱠᱟᱹᱴᱤᱡ ᱪᱩᱞᱩᱝ ᱠᱩᱥᱤᱭᱟᱜ ᱜᱮᱭᱟ᱾ ᱛᱚ ᱡᱚᱡᱚ ᱢᱟ ᱵᱟᱹᱞᱤᱧ ᱧᱟᱢ ᱞᱮᱜᱼᱟ ᱞᱤᱧ, ᱚᱱᱟ ᱠᱩᱧᱛᱩ ᱜᱮ ᱧᱟᱢ ᱠᱮᱜᱼᱟ ᱞᱤᱧ᱾ ᱮᱠᱪᱩᱭᱮᱞᱤ ᱠᱩᱧᱛᱩ ᱫᱚ ᱟᱞᱮ ᱪᱮᱫᱠᱟ ᱢᱟᱹᱨᱤᱪ ᱟᱨ ᱵᱩᱞᱩᱝ ᱥᱤᱯᱤ ᱠᱟᱛᱮ ᱜᱮ᱾ ᱦᱳᱭ, ᱚᱱᱠᱟ ᱜᱮ ᱤᱧ ᱦᱚᱸ ᱡᱚᱢ ᱜᱤᱧ᱾ ᱡᱚᱢ ᱜᱮᱭᱟᱞᱮ᱾ ᱢᱮᱛᱟ ᱠᱮᱫᱤᱧ ᱛᱮᱦᱮᱧ ᱫᱚ ᱟᱢ ᱩᱛᱩ ᱨᱮ ᱢᱮᱥᱟᱭ ᱢᱮ, ᱟᱹᱰᱤ ᱪᱚᱨᱚᱠ ᱵᱩᱡᱷᱟᱹᱜ ᱠᱟᱱᱟ, ᱢᱟᱱᱮ ᱱᱟᱣᱟ ᱨᱮᱥᱤᱯᱤ᱾ ᱦᱟᱹᱠᱩ ᱵᱮᱥ ᱵᱩᱡᱷᱟᱹᱜ ᱠᱟᱱᱟ? ᱮᱠᱫᱚᱢ᱾ ᱟᱢ ᱦᱚᱸ ᱡᱚᱢ ᱢᱮ ᱱᱟᱜ, ᱵᱩᱡᱷᱟᱹᱣ ᱫᱟᱲᱮᱭᱟᱜᱼᱟ᱾ ᱦᱳᱭ᱾ ᱟᱨ ᱟᱯᱮ ᱠᱚ ᱡᱩᱫᱤ ᱵᱟᱯᱮ ᱧᱮᱞ ᱟᱠᱟᱫ, ᱨᱮᱥᱤᱯᱤ ᱢᱟ ᱥᱮᱭᱟᱨ ᱟᱠᱟᱫᱼᱟ ᱱᱟᱦᱟᱜ, ᱟᱯᱮ ᱴᱨᱟᱭ ᱫᱟᱲᱮᱭᱟᱜ ᱯᱮ᱾ ᱦᱳᱭ, ᱮᱠᱪᱩᱭᱮᱞᱤ ᱟᱹᱰᱤ ᱞᱚᱜᱚᱱ ᱨᱮ ᱢᱮᱱᱟᱹᱧ᱾ ᱟᱨ ᱮᱠᱪᱩᱭᱮᱞᱤ ᱟᱹᱰᱤ ᱫᱤᱱ ᱠᱷᱚᱱ ᱠᱩᱧᱛᱩ ᱤᱧ ᱦᱚᱸ ᱵᱟᱝ ᱡᱚᱢ ᱟᱠᱟᱫᱟᱹᱧ᱾ ᱟᱨ ᱢᱤᱫᱴᱟᱝ ᱠᱩᱧᱛᱩ ᱢᱮᱱᱟᱜᱼᱟ, ᱵᱟᱨᱭᱟ ᱟᱹᱜᱩ ᱞᱮᱜᱼᱟ ᱞᱟᱝ ᱥᱮ? ᱢᱤᱫᱴᱟᱝ ᱢᱮᱥᱟ ᱜᱮ, ᱟᱨ ᱢᱤᱫᱴᱟᱝ ᱢᱮᱱᱟᱜᱼᱟ, ᱚᱱᱟ ᱫᱚ ᱮᱠᱷᱮᱱᱟᱜ᱾ ᱚᱱᱟ ᱯᱷᱞᱮᱵᱟᱨ ᱢᱚᱪᱟ ᱨᱮ ᱟᱹᱰᱤ ᱫᱤᱱ ᱯᱚᱨᱮ ᱡᱚᱢ ᱠᱮᱫ ᱛᱮ ᱟᱨᱚ ᱢᱚᱡᱟ ᱵᱩᱡᱷᱟᱹᱜ ᱠᱟᱱᱟ᱾ ᱴᱟᱠᱞᱟ᱾ ᱴᱟᱠᱞᱟ ᱵᱟᱵᱟ᱾ ᱴᱷᱤᱠ ᱜᱮᱭᱟ ᱛᱚᱵᱮ, ᱦᱮᱸ? ᱟᱢ ᱡᱚᱢ ᱢᱮ, ᱤᱧ ᱟᱹᱰᱤ ᱞᱚᱜᱚᱱ ᱨᱮ ᱢᱮᱱᱟᱹᱧ᱾ ᱮᱠᱪᱩᱭᱮᱞᱤ ᱛᱮᱦᱮᱧ ᱫᱚ ᱪᱮᱫ ᱢᱟᱥᱮ, ᱚᱱᱟ ᱦᱟᱹᱠᱩ ᱥᱟᱞᱟ ᱥᱟᱞᱟ ᱛᱮᱜᱮ ᱤᱧᱟᱹᱜ ᱫᱚ ᱴᱟᱭᱤᱢ ᱪᱟᱞᱟᱣᱮᱱ ᱛᱤᱧᱟ᱾ ᱦᱳᱭ, ᱴᱷᱤᱠ ᱜᱮᱭᱟ, ᱟᱢ ᱠᱟᱹᱢᱤ ᱢᱮ᱾ ᱛᱚ ᱱᱤᱛᱚᱜ ᱚᱱᱟ ᱠᱚ ᱜᱩᱪᱷᱟᱹᱣ ᱦᱩᱭᱩᱜ ᱛᱤᱧᱟ᱾ ᱪᱟᱞᱟᱜ ᱞᱟᱹᱜᱤᱫ᱾ ᱤᱧ ᱥᱟᱞᱟᱜ ᱢᱟ ᱵᱷᱟᱛ ᱦᱚᱸ ᱵᱟᱝ ᱡᱚᱢᱟ᱾ ᱟᱫᱚ ᱪᱤᱠᱟᱹᱛᱮ, ᱴᱟᱭᱤᱢ ᱱᱤᱛᱚᱜ ᱵᱟᱝ ᱧᱟᱢᱟᱹᱧ ᱥᱮ᱾ ᱱᱤᱛᱚᱜ ᱴᱟᱭᱤᱢ ᱧᱟᱢᱮᱫ ᱛᱮ᱾ ᱜᱟᱯᱟ ᱡᱚᱢᱟᱹᱧ ᱱᱟ, ᱦᱮᱸ? ᱜᱟᱯᱟ ᱵᱷᱮᱞᱮᱱᱴᱟᱭᱤᱱᱥ ᱰᱮ ᱛᱟᱦᱮᱸ ᱞᱮᱱᱟ, ᱱᱟ, ᱥᱚᱨᱤ, ᱦᱚᱞᱟ ᱛᱟᱦᱮᱸ ᱞᱮᱱᱟ ᱵᱷᱮᱞᱮᱱᱴᱟᱭᱤᱱᱥ ᱰᱮ᱾ ᱜᱟᱯᱟ? ᱦᱚᱞᱟ ᱡᱚᱢ ᱟᱠᱟᱹᱧ, ᱟᱵᱟᱨ ᱛᱮᱦᱮᱧ ᱫᱚ ᱵᱟᱝ ᱡᱚᱢᱟᱹᱧ, ᱟᱵᱟᱨ ᱜᱟᱯᱟ ᱡᱚᱢᱟᱹᱧ, ᱦᱮᱸ? ᱴᱟᱴᱟ᱾